ᱰᱤᱡᱤ ᱞᱚᱠᱟᱨ ᱵᱟᱨᱮᱛᱮ ᱵᱚᱱ ᱵᱟᱲᱟᱭᱟ ᱵᱟᱨ ᱠᱟᱛᱷᱟ᱾ ᱰᱤᱡᱤ ᱞᱚᱠᱟᱨ ᱥᱚᱯᱷᱴᱣᱮᱭᱟᱨ ᱮᱯᱥ ᱪᱮᱫ ᱠᱟᱱᱟ ᱟᱨ ᱚᱱᱟ ᱪᱮᱫ ᱪᱮᱫ ᱠᱟᱹᱢᱤᱭᱮᱫᱟᱭ? ᱥᱟᱱᱟᱢ ᱠᱷᱚᱱ ᱢᱟᱲᱟᱝ ᱵᱚ ᱵᱟᱲᱟᱭᱟ ᱠᱤ ᱰᱤᱡᱤ ᱞᱚᱠᱟᱨ, ᱰᱤᱡᱤ ᱞᱚᱠᱟᱨ ᱵᱷᱟᱨᱚᱛᱤᱭᱚ ᱰᱤᱡᱤᱴᱟᱞᱤᱠᱚᱨᱚᱱ ᱚᱱᱞᱟᱭᱤᱱ ᱥᱮᱵᱟ ᱠᱟᱱᱟ᱾ ᱱᱚᱣᱟ ᱫᱚ ᱤᱞᱮᱠᱴᱨᱚᱱᱤᱠ ᱟᱨ ᱥᱩᱪᱱᱟ ᱯᱨᱚᱫᱽᱫᱳᱜᱤᱠᱤ ᱢᱚᱱᱛᱨᱟᱞᱚᱭ, ᱵᱷᱟᱨᱚᱛ ᱥᱚᱨᱠᱟᱨ ᱫᱣᱟᱨᱟ ᱟᱯᱱᱟᱨ ᱰᱤᱡᱤᱴᱟᱞ ᱤᱱᱰᱤᱭᱟ ᱯᱟᱦᱟᱞ ᱞᱟᱹᱜᱤᱫ ᱱᱚᱣᱟ ᱫᱚᱭ ᱡᱟᱹᱨᱤ ᱟᱠᱟᱫᱟ, ᱰᱤᱡᱤ ᱞᱚᱠᱟᱨ ᱥᱚᱯᱷᱴᱣᱮᱭᱟᱨ ᱪᱟᱦᱮ ᱮᱯᱥ᱾ ᱱᱚᱣᱟ ᱫᱚᱭ ᱞᱚᱧᱪ ᱟᱠᱟᱫᱟ 2015 ᱥᱮᱠᱴᱟᱨ ᱰᱤᱡᱤᱴᱟᱭᱡᱮᱥᱚᱱ, ᱢᱚᱛᱞᱚᱵ ᱰᱤᱡᱤᱴᱤᱠᱚᱨᱚᱱ ᱞᱚᱧᱪ ᱟᱠᱟᱫᱟᱭ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ᱾ ᱟᱨ ᱢᱤᱱᱤᱥᱴᱟᱨ ᱫᱚ ᱦᱩᱭᱩᱜ ᱠᱟᱱᱟ Ministry of Electronic and Information Technology᱾ Official website ᱱᱚᱣᱟ ᱨᱮ https://digilocker.government.in ᱨᱮ ᱱᱚᱣᱟ ᱫᱚ ᱢᱮᱱᱟᱜᱼᱟ᱾ ᱞᱟᱭᱥᱮᱱᱥ ᱯᱨᱟᱭᱣᱮᱭᱟᱨ, ᱰᱮᱵᱷᱞᱚᱯᱟᱨ ᱢᱚᱛᱞᱚᱵ ᱵᱮᱱᱟᱣ ᱠᱟᱫᱟ Ministry of Electronic and Information Technology, Government of India, ᱭᱟᱱᱤ ᱯᱩᱨᱟᱹ ᱱᱚᱣᱟ ᱫᱚ ᱜᱚᱨᱢᱮᱱᱴ ᱜᱮ ᱵᱮᱱᱟᱣ ᱠᱟᱫᱟᱭ ᱰᱤᱡᱤ ᱞᱚᱠᱟᱨ ᱮᱯᱥ᱾ ᱰᱤᱡᱤ ᱞᱚᱠᱟᱨ ᱨᱮ 556 ᱠᱷᱚᱡ ᱡᱟᱫᱟ ᱱᱚᱰᱮ ᱵᱤᱵᱷᱤᱱᱱᱚ ᱯᱨᱚᱠᱟᱨ ᱨᱮᱭᱟᱜ ᱫᱚᱥᱛᱟᱵᱮᱡᱽ ᱛᱟᱦᱮᱱ ᱛᱟᱢᱟ᱾ ᱟᱨ ᱵᱷᱟᱨᱚᱛ ᱥᱚᱨᱠᱟᱨ ᱨᱮ ᱡᱤᱛᱱᱟ ᱵᱷᱤ ᱰᱚᱠᱩᱢᱮᱱᱴ ᱢᱮᱱᱟᱜᱼᱟ, ᱱᱚᱰᱮ ᱯᱩᱨᱟᱹ ᱚᱞᱨᱮᱰᱤ ᱯᱷᱚᱨᱢᱮᱴ ᱱᱚᱰᱮ ᱛᱟᱦᱮᱱᱟ, ᱚᱱᱟ ᱦᱚᱸᱭ ᱮᱠᱥᱮᱯᱴ ᱛᱟᱢᱟ᱾ ᱡᱮᱭᱥᱮ ᱦᱩᱭᱩᱜ ᱠᱟᱱᱟ ᱤᱱᱰᱤᱭᱟ ᱨᱮᱞᱣᱮ ᱦᱚᱸᱭ ᱮᱠᱥᱮᱯᱴ ᱮᱫᱟ, ᱡᱮᱭᱥᱮ ᱰᱤᱡᱤ ᱞᱚᱠᱟᱨ ᱨᱮ ᱟᱫᱷᱟᱨ ᱠᱟᱨᱰ ᱦᱩᱭᱮᱱ ᱛᱟᱢᱟ, ᱛᱚ ᱭᱟᱱᱤ ᱨᱮᱞᱣᱮ ᱵᱤᱵᱷᱟᱜᱽ, ᱨᱮᱞᱣᱮ ᱦᱚᱸᱭ ᱮᱠᱥᱮᱯᱴ ᱮᱫᱟ᱾ ᱩᱥᱠᱮ ᱵᱟᱫ ᱛᱟᱢᱟ ᱠᱤ ᱤᱱᱰᱤᱭᱟᱱ ᱱᱮᱵᱷᱤ ᱨᱮ ᱥᱟᱯᱷᱟᱨ ᱜᱷᱟᱹᱲᱤᱡ ᱦᱚᱸ ᱮᱠᱥᱮᱯᱴ ᱟᱭ ᱚᱞ ᱰᱚᱠᱩᱢᱮᱱᱴ᱾ ᱱᱮᱠᱥᱴ ᱦᱩᱭᱩᱜ ᱠᱟᱱ ᱛᱟᱢᱟ ᱠᱤ ᱟᱢᱟᱜ ᱡᱟᱦᱟᱸ ᱥᱟᱯᱷᱟᱨ ᱮᱫᱟᱢ, ᱰᱨᱟᱭᱵᱷᱟᱨ, ᱰᱨᱟᱭᱤᱵᱷ ᱮᱫᱟᱢ, ᱛᱚ ᱚᱸᱰᱮ ᱟᱢ ᱢᱟᱞᱤᱠ ᱰᱨᱟᱭᱵᱷᱤᱝ ᱞᱟᱭᱥᱮᱱᱥ ᱞᱟᱹᱠᱛᱤᱜ ᱠᱟᱱᱟ, ᱛᱚ ᱚᱸᱰᱮ ᱦᱚᱸ ᱟᱢ ᱰᱤᱡᱤ ᱞᱚᱠᱟᱨ ᱠᱚ ᱮᱠᱥᱮᱯᱴ ᱮᱫ ᱛᱟᱢᱟ᱾ ᱟᱨ ᱨᱮᱡᱟᱞᱴ ᱠᱮ ᱥᱟᱛᱷ ᱥᱟᱛᱷ ᱟᱢ ᱥᱠᱩᱞ ᱨᱮ ᱠᱳᱭ ᱵᱷᱤ ᱰᱚᱠᱩᱢᱮᱱᱴ ᱱᱚᱰᱮ ᱮᱠᱥᱮᱯᱴ ᱛᱟᱢᱟᱭ᱾ ᱟᱨ ᱱᱚᱣᱟ ᱰᱚᱠᱩᱢᱮᱱᱴ ᱟᱢ ᱰᱤᱡᱤ ᱞᱚᱠᱟᱨ ᱨᱮ ᱫᱚᱦᱚ ᱠᱟᱛᱮ ᱮᱱᱤ ᱴᱟᱭᱤᱢ ᱮᱱᱤᱣᱮᱭᱟᱨ ᱡᱟᱦᱟᱸ ᱠᱷᱚᱡ ᱜᱮᱢ ᱩᱰᱩᱝ ᱫᱟᱲᱮᱭᱟᱜᱼᱟ᱾ ᱰᱤᱡᱤ ᱞᱚᱠᱟᱨ ᱮᱭᱟᱨᱯᱳᱨᱴ, ᱟᱢ ᱵᱚᱞᱮ ᱡᱟᱦᱟᱸ ᱨᱮ ᱥᱟᱯᱷᱟᱨ ᱮᱫᱟᱢ, ᱛᱚ ᱮᱭᱟᱨᱯᱳᱨᱴ ᱦᱚᱸ ᱰᱤᱡᱤ ᱞᱚᱠᱟᱨ ᱨᱮᱭᱟᱜ ᱰᱚᱠᱩᱢᱮᱱᱴ ᱮ ᱮᱠᱥᱮᱯᱴ ᱮᱫᱟ᱾ ᱱᱤᱛᱚᱜ ᱫᱚᱵᱚᱱ ᱧᱮᱞᱟ ᱢᱳᱵᱟᱭᱤᱞ ᱥᱠᱨᱤᱱ ᱨᱮ ᱰᱤᱡᱤ ᱞᱚᱠᱟᱨ ᱨᱮ ᱟᱵᱮᱱ ᱡᱟᱦᱟᱸ ᱰᱤᱡᱤ ᱞᱚᱠᱟᱨ ᱥᱟᱭᱤᱴ ᱠᱟᱱᱟ, ᱚᱱᱟ ᱞᱤᱧ ᱤᱫᱤᱭᱮᱫ ᱵᱮᱱᱟ᱾ ᱚᱱᱟ ᱞᱟᱹᱜᱤᱫ ᱥᱚᱵᱥᱮ ᱯᱮᱦᱞᱮ ᱟᱵᱮᱱ ᱫᱚ ᱠᱨᱳᱢ ᱵᱨᱟᱣᱡᱟᱨ ᱠᱞᱤᱠ ᱵᱮᱱ᱾ ᱠᱨᱳᱢ ᱵᱨᱟᱣᱡᱟᱨ ᱨᱮ ᱚᱞ ᱵᱮᱱ ᱰᱤᱡᱤ ᱞᱚᱠᱟᱨ, ᱰᱤᱡᱤ ᱞᱚᱠᱟᱨ᱾ ᱛᱚ ᱧᱮᱞᱟᱵᱮᱱ ᱠᱤ ᱜᱚᱨᱢᱮᱱᱴ ᱥᱟᱭᱤᱴ ᱡᱟᱦᱟᱸ digilocker.in, ᱛᱚ ᱱᱚᱣᱟ ᱦᱩᱭᱱᱟ ᱜᱚᱨᱢᱮᱱᱴ ᱥᱟᱭᱤᱴ᱾ ᱡᱮᱭᱥᱮ ᱠᱤ ᱱᱚᱜᱼᱚᱭ ᱞᱟᱝ ᱱᱚᱣᱟ ᱞᱟᱹᱭ ᱟᱵᱮᱱᱟ ᱠᱤ ᱱᱚᱣᱟ ᱫᱚ ᱵᱷᱟᱨᱚᱛ ᱥᱚᱨᱠᱟᱨ ᱫᱣᱟᱨᱟ ᱢᱟᱱᱭᱚᱛᱟ ᱯᱨᱟᱯᱛ ᱢᱮᱱᱟᱜᱼᱟ ᱱᱚᱣᱟ ᱰᱤᱡᱤ ᱞᱚᱠᱟᱨ᱾ ᱰᱤᱡᱤ ᱞᱚᱠᱟᱨ ᱫᱚ ᱡᱮᱭᱥᱮ ᱠᱤ ᱠᱳᱭ ᱵᱷᱤ ᱥᱚᱨᱠᱟᱨ ᱨᱮᱭᱟᱜ ᱰᱚᱠᱩᱢᱮᱱᱴ ᱤᱥᱩᱜ ᱠᱟᱱᱟ, ᱡᱮᱭᱥᱮ ᱠᱤ ᱟᱫᱷᱟᱨ card, PAN card, driving licence, school certificate, PAN, ᱵᱚᱦᱩᱛ ᱮᱭᱥᱟ ᱥᱟᱨᱴᱤᱯᱷᱤᱠᱮᱴ ᱢᱮᱱᱟᱜᱼᱟ᱾ ᱛᱚ ᱚᱱᱟ ᱚᱞᱨᱮᱰᱤ ᱥᱚᱨᱠᱟᱨᱟᱜ ᱤᱥᱩ ᱡᱤᱛᱱᱟ ᱰᱚᱠᱩᱢᱮᱱᱴ ᱛᱟᱦᱮᱱ ᱠᱟᱱᱟ ᱥᱟᱱᱟᱢ ᱱᱚᱰᱮ ᱥᱮᱵᱷ ᱛᱟᱦᱮᱱ ᱛᱟᱵᱮᱱᱟ᱾ ᱛᱚ ᱚᱱᱟ ᱩᱫᱩᱜ ᱟᱵᱮᱱ ᱠᱟᱱᱟ, ᱚᱱᱟ ᱞᱟᱹᱜᱤᱫ ᱡᱮᱭᱥᱮ ᱠᱤ ᱱᱚᱣᱟ ᱨᱮ ᱵᱚᱦᱩᱛ ᱮᱭᱥᱟ ᱡᱟᱱᱠᱟᱨᱤ ᱢᱮᱱᱟᱜᱼᱟ᱾ ᱛᱚ ᱱᱚᱣᱟ ᱨᱮ ᱠᱷᱚᱡ ᱠᱞᱤᱠ ᱵᱮᱱ, ᱟᱨ ᱩᱥᱠᱮ ᱵᱟᱫ ᱱᱚᱣᱟ ᱨᱮᱵᱮᱱ ᱧᱮᱞᱟ ᱠᱤ ᱱᱚᱣᱟ ᱨᱮ ᱢᱮᱱᱟᱜᱼᱟ ᱱᱚᱜᱼᱚᱭ ᱞᱟᱝ ᱥᱟᱨᱠᱩᱞᱟᱨ, ᱱᱚᱣᱟ ᱨᱮ ᱠᱞᱤᱠ ᱵᱮᱱ᱾ ᱥᱟᱨᱠᱩᱞᱟᱨ ᱨᱮ ᱡᱮᱭᱥᱮ ᱵᱮᱱ ᱠᱞᱤᱠ ᱠᱟᱛᱮ ᱱᱚᱜᱼᱚᱭ ᱵᱚᱦᱩᱛ ᱮᱭᱥᱟ ᱯᱮᱡᱽ ᱞᱟᱲᱟᱜᱼᱟ, ᱡᱟᱦᱟᱸ ᱨᱮ ᱟᱵᱮᱱᱟᱜ ᱡᱮᱭᱥᱮ ᱢᱮᱱ ᱠᱤ ᱟᱵᱮᱱᱟᱜ ᱡᱮᱭᱥᱮ Ministry of Human Resource, Ministry of Finance, Reserve Bank of India, Security, ᱭᱟᱱᱤ ᱟᱵᱮᱱᱟᱜ ᱚᱠᱟ ᱚᱠᱟᱨᱮ ᱱᱚᱣᱟ ᱰᱤᱡᱤ ᱞᱚᱠᱟᱨ, ᱭᱟᱱᱤ ᱟᱵᱮᱱ ᱡᱮᱭᱥᱮ ᱢᱮᱱ ᱫᱟᱵᱮᱱ ᱠᱤ ᱟᱵᱮᱱ ᱥᱚᱪᱟᱣ ᱫᱟ ᱠᱤ ᱨᱮᱞᱣᱮ ᱨᱮ ᱤᱧᱟᱹᱜ ᱱᱚᱣᱟ ᱰᱤᱡᱤ ᱞᱚᱠᱟᱨ ᱨᱮ ᱡᱟᱦᱟᱸ ᱰᱚᱠᱩᱢᱮᱱᱴ ᱛᱟᱦᱮᱱᱟ, ᱟᱫᱷᱟᱨ ᱠᱟᱨᱰ, ᱯᱮᱱ ᱠᱟᱨᱰ, ᱚᱱᱟ ᱨᱮᱞᱣᱮ ᱨᱮ ᱮᱠᱥᱮᱯᱴ ᱟᱭ ᱥᱮ ᱵᱟᱝ᱾ ᱛᱚ ᱚᱱᱟ ᱞᱟᱹᱜᱤᱫ ᱥᱚᱵᱥᱮ ᱯᱮᱦᱞᱮ ᱟᱵᱮᱱ ᱱᱚᱣᱟ ᱨᱮ ᱪᱟᱞᱟᱜ ᱵᱮᱱ, ᱤᱱᱰᱤᱭᱟᱱ ᱨᱮᱞᱣᱮ ᱨᱮ᱾ ᱱᱚᱜᱼᱚᱭ ᱤᱱᱰᱤᱭᱟᱱ ᱨᱮᱞᱣᱮ, ᱚᱱᱟ ᱨᱮᱞᱤᱧ ᱠᱞᱤᱠ ᱠᱮᱫᱟ᱾ ᱰᱟᱣᱩᱱᱞᱳᱰ ᱨᱮᱭᱟᱜ 1 ᱢᱤᱱᱤᱴ, ᱱᱚᱜᱼᱚᱭ ᱞᱟᱝ PDF download ᱮᱱᱟ᱾ ᱛᱚ ᱟᱹᱞᱤᱧ ᱡᱩᱢ ᱠᱟᱛᱮ ᱞᱤᱧ ᱩᱫᱩᱜ ᱟᱵᱮᱱ ᱠᱟᱱᱟ ᱠᱤ ᱱᱚᱣᱟ ᱰᱤᱡᱤ ᱞᱚᱠᱟᱨ ᱦᱚᱸᱭ ᱨᱮᱞᱣᱮ ᱵᱤᱵᱷᱟᱜᱮ ᱡᱮᱭᱥᱮ ᱯᱳᱥᱴ ᱟᱠᱟᱫᱮᱭᱟ, ᱢᱚᱛᱞᱚᱵ ᱠᱤ ᱨᱮᱞᱣᱮ ᱵᱤᱵᱷᱟᱜᱽ ᱦᱚᱸᱭ ᱱᱚᱣᱟ ᱡᱮᱭᱥᱮ ᱠᱤ ᱡᱤᱛᱱᱟ ᱰᱚᱠᱩᱢᱮᱱᱴ ᱛᱟᱦᱮᱱ ᱛᱟᱢᱟ ᱰᱤᱡᱤ ᱞᱚᱠᱟᱨ ᱨᱮ, ᱡᱮᱭᱥᱮ ᱦᱩᱭᱮᱱ ᱛᱟᱢᱟ voter card, PAN card, driving licence, photo ID proof, national bank passbook, ᱭᱟᱱᱤ ᱠᱳᱭ ᱵᱷᱤ ᱨᱮᱞᱣᱮ ᱵᱤᱵᱷᱟᱜᱽ ᱡᱟᱦᱟᱸᱭ ᱠᱷᱚᱡᱽ ᱵᱮᱱᱟᱭ, ᱛᱚ ᱟᱵᱮᱱ ᱱᱚᱰᱮ ᱠᱷᱚᱡ ᱵᱮᱱ ᱱᱚᱣᱟ ᱨᱮᱞᱣᱮ ᱵᱤᱵᱷᱟᱜᱽ ᱚᱱᱟ ᱦᱚᱸ ᱵᱟᱭ ᱤᱱᱠᱟᱨ ᱫᱟᱲᱮᱭᱟᱜᱼᱟ᱾ ᱩᱥᱠᱮ ᱵᱟᱫ ᱱᱮᱠᱥᱴ ᱥᱴᱮᱯ ᱵᱚ ᱪᱟᱞᱟᱜ ᱠᱟᱱᱟ, ᱵᱮᱠ ᱮᱫᱟᱞᱤᱧ᱾ ᱚᱱᱠᱟᱜᱮ ᱡᱟᱦᱟᱸᱴᱟᱜ ᱵᱤᱵᱷᱟᱜᱽ ᱨᱮᱭᱟᱜ ᱜᱮ ᱟᱵᱮᱱ ᱧᱮᱞ ᱥᱟᱱᱟ ᱵᱮᱱᱟ, ᱡᱮᱭᱥᱮ ᱠᱤ ᱟᱵᱮᱱ ᱥᱚᱪᱟᱣ ᱫᱟ ᱠᱤ ᱟᱹᱞᱤᱧ ᱢᱟᱱ ᱞᱤᱭᱟ ᱴᱨᱟᱱᱥᱯᱳᱨᱴ ᱢᱚᱛᱞᱚᱵ ᱠᱟᱹᱦᱤ ᱵᱷᱤ ᱪᱟᱞᱟᱜ ᱠᱟᱱᱟ ᱵᱮᱱ, ᱴᱨᱟᱱᱥᱯᱳᱨᱴ ᱨᱮ ᱢᱟᱱ ᱞᱤᱭᱟ ᱠᱤ ᱡᱟᱦᱟᱸᱭ ᱰᱨᱟᱭᱵᱷᱟᱨ ᱠᱟᱱᱟᱭ, ᱛᱚ ᱩᱱᱤ ᱢᱟᱱ ᱞᱤᱭᱟ ᱠᱤ ᱰᱨᱟᱭᱵᱷᱤᱝ ᱞᱟᱭᱥᱮᱱᱥ ᱱᱚᱣᱟ ᱰᱤᱡᱤ ᱞᱚᱠᱟᱨ ᱨᱮ ᱢᱮᱱᱟᱜ ᱛᱟᱭᱟ, ᱛᱚ ᱩᱱᱤᱭᱟᱜ ᱢᱟᱱ ᱞᱤᱭᱟ ᱮᱠᱥᱮᱯᱴ ᱛᱟᱭ ᱥᱮ ᱵᱟᱝ᱾ ᱛᱚ ᱜᱚᱨᱢᱮᱱᱴ ᱱᱚᱣᱟ ᱰᱤᱡᱤ ᱞᱚᱠᱟᱨ ᱡᱮᱛᱱᱟ ᱨᱮᱞᱣᱮ ᱵᱤᱵᱷᱟᱜᱽ ᱦᱚᱸᱭ ᱮᱢ ᱠᱟᱜ ᱠᱚᱣᱟ, ᱡᱮᱭᱥᱮ ᱠᱤ ᱱᱚᱣᱟ ᱴᱷᱮᱱ ᱞᱤᱧ ᱩᱫᱩᱜᱼᱟ, ᱢᱮᱱᱠᱷᱟᱱ ᱢᱤᱱᱤᱥᱴᱨᱤ ᱚᱯᱷ ᱨᱳᱰ ᱴᱨᱟᱱᱥᱯᱳᱨᱴ, ᱱᱚᱣᱟ ᱨᱮ ᱠᱞᱤᱠ ᱟᱵᱮᱱ᱾ ᱱᱚᱣᱟ ᱨᱮ ᱡᱮᱭᱥᱮ ᱵᱮᱱ ᱠᱞᱤᱠᱟ, ᱛᱚ ᱢᱤᱫᱴᱮᱡ PDF automatic ᱰᱟᱣᱩᱱᱞᱳᱰᱚᱜ ᱛᱟᱵᱮᱱᱟ᱾ ᱛᱚ ᱚᱱᱟ ᱯᱮᱡᱽ ᱞᱟᱲᱟ ᱠᱟᱛᱮ ᱞᱤᱧ ᱩᱫᱩᱜ ᱟᱵᱮᱱ ᱠᱟᱱᱟ᱾ ᱛᱚ ᱡᱮᱛᱱᱟ ᱵᱷᱤ ᱱᱚᱣᱟ ᱰᱤᱡᱤ ᱞᱚᱠᱟᱨ ᱨᱮ ᱡᱮᱛᱱᱟ ᱥᱟᱨᱴᱤᱯᱷᱤᱠᱮᱴ ᱟᱵᱮᱱ ᱡᱟᱦᱟᱸ ᱨᱮ ᱞᱟᱹᱠᱛᱤ ᱯᱟᱲᱟᱜ ᱠᱟᱱ ᱛᱟᱵᱮᱱᱟ, ᱪᱟᱦᱮ ᱯᱨᱤᱱᱴ ᱦᱚᱸ ᱵᱮᱱ ᱫᱟᱲᱮᱭᱟᱜᱼᱟ, ᱪᱟᱦᱮ ᱡᱟᱦᱟᱸ ᱨᱮ ᱮᱢ ᱦᱚᱸ ᱵᱮᱱ ᱫᱟᱲᱮᱭᱟᱜᱼᱟ, ᱪᱟᱦᱮ ᱩᱫᱩᱜ ᱦᱚᱸ ᱜᱟᱱᱚᱜ ᱛᱟᱵᱮᱱᱟ, ᱱᱚᱣᱟ ᱴᱨᱟᱱᱥᱯᱳᱨᱴ ᱞᱟᱹᱜᱤᱫ᱾ ᱟᱨ ᱴᱨᱟᱱᱥᱯᱳᱨᱴ ᱵᱟᱞᱟ ᱦᱚᱸᱠᱚ, ᱡᱮᱭᱥᱮ ᱠᱤ ᱡᱟᱦᱟᱸᱭ ᱴᱨᱟᱱᱥᱯᱳᱨᱴ ᱵᱤᱵᱷᱟᱜᱽ ᱛᱟᱦᱮᱱ ᱠᱟᱱᱟ, ᱩᱱᱤ ᱦᱚᱸ ᱱᱚᱣᱟ ᱰᱤᱡᱤ ᱞᱚᱠᱟᱨ, ᱭᱟᱱᱤ ᱰᱤᱡᱤ ᱞᱚᱠᱟᱨ ᱛᱟᱦᱟᱛ ᱡᱟᱦᱟᱸ ᱮᱠᱥᱮᱯᱴ ᱟᱭ, ᱛᱚ ᱱᱚᱰᱮ ᱚᱞ ᱟᱠᱟᱫᱟᱭ ᱠᱤ the Principal Secretary, the Secretary of Department of Transport, ᱭᱟᱱᱤ ᱱᱚᱰᱮ DGP, ADGP, Traffic Transport Commission, all the state, ᱭᱟᱱᱤ ᱥᱟᱱᱟᱢ ᱥᱴᱮᱴ ᱨᱮᱜᱮ ᱱᱚᱣᱟ ᱟᱵᱮᱱᱟᱜ ᱰᱨᱟᱭᱵᱷᱤᱝ ᱞᱟᱭᱥᱮᱱᱥ ᱡᱩᱫᱤ ᱰᱤᱡᱤ ᱞᱚᱠᱟᱨ ᱨᱮ ᱢᱮᱱᱟᱜᱼᱟ, ᱛᱚᱵᱮᱱᱟᱜ ᱟᱵᱮᱱᱟᱜ ᱮᱠᱥᱮᱯᱴ ᱛᱟᱵᱮᱱᱟ᱾ Registration certificate, the document presented through DigiLocker m-Parivahan platform, ᱢᱚᱛᱞᱚᱵ ᱠᱤ ᱯᱞᱮᱴᱯᱷᱚᱨᱢ, ᱢᱚᱛᱞᱚᱵ ᱠᱤ ᱮᱢ ᱯᱚᱨᱤᱵᱚᱦᱚᱱ ᱢᱤᱫᱴᱮᱡ ᱮᱯᱥ ᱠᱟᱱᱟ, ᱪᱟᱦᱮ ᱚᱱᱟ ᱮᱢ ᱯᱚᱨᱤᱵᱚᱦᱚᱱ ᱢᱚᱛᱞᱚᱵ ᱠᱤ ᱨᱳᱰ ᱨᱮ ᱡᱮᱛᱱᱟ ᱜᱮ ᱥᱚᱧᱪᱟᱞᱚᱱ ᱪᱟᱞᱟᱜ ᱠᱟᱱᱟ ᱠᱚ ᱦᱟᱱᱛᱮ ᱱᱟᱛᱮ, ᱛᱚ ᱮᱢ ᱯᱚᱨᱤᱵᱚᱦᱚᱱ ᱫᱣᱟᱨᱟ ᱚᱱᱟ ᱢᱤᱫᱴᱮᱱ ᱱᱤᱭᱚᱱᱛᱨᱚᱱ ᱮᱫᱟᱭ᱾ ᱛᱚ ᱩᱱᱤ ᱦᱚᱸ ᱱᱚᱣᱟ ᱰᱤᱡᱤ ᱞᱚᱠᱟᱨ, ᱭᱟᱱᱤ ᱥᱚᱨᱠᱟᱨᱮ ᱱᱳᱴᱤᱥ ᱟᱠᱟᱫᱮᱭᱟ ᱠᱤ ᱰᱤᱡᱤ ᱞᱚᱠᱟᱨ ᱨᱮ ᱠᱳᱭ ᱵᱷᱤ ᱟᱜᱟᱨ ᱥᱟᱨᱴᱤᱯᱷᱤᱠᱮᱴ ᱠᱚ ᱫᱚᱦᱚᱭᱮᱫᱟ, ᱪᱟᱦᱮ ᱢᱮᱱᱟᱜ ᱛᱟᱭᱟ, ᱛᱚ ᱩᱱᱤᱭᱟᱜ ᱫᱚ ᱮᱠᱥᱮᱯᱴᱚᱜ ᱛᱟᱭ ᱜᱮᱭᱟ, ᱟᱢ ᱩᱱᱤ ᱫᱚ ᱟᱱᱮᱠᱥᱮᱯᱴ ᱵᱟᱢ ᱫᱟᱲᱮᱭᱟᱛᱟᱭᱟ᱾ ᱛᱚ ᱱᱚᱜᱼᱚᱭ ᱞᱟᱝ ᱚᱞ ᱟᱠᱟᱫᱮᱭᱟ, ᱢᱮᱰᱟᱢ ᱪᱟᱦᱮ sir, this ministry has received a number of, ᱭᱟᱱᱤ ᱵᱚᱦᱩᱛ ᱮᱥᱟ ᱱᱚᱰᱮ ᱰᱤᱴᱮᱞ ᱢᱮᱱᱟᱜᱼᱟ, ᱯᱟᱲᱦᱟᱣ ᱠᱟᱛᱮ ᱡᱟᱦᱟᱸᱭ ᱯᱟᱲᱦᱟᱣ ᱠᱟᱛᱮ ᱵᱮᱱ ᱵᱩᱡᱽ ᱫᱟᱲᱮᱭᱟᱜᱼᱟ᱾ CSC ᱭᱟ ᱠᱳᱭ ᱵᱷᱤ ᱯᱨᱚᱠᱟᱨ ᱨᱮ ᱟᱵᱮᱱ ᱜᱚᱨᱢᱮᱱᱴ ᱨᱮ ᱤᱥᱩ ᱰᱚᱠᱩᱢᱮᱱᱴ ᱟᱵᱮᱱ ᱰᱤᱡᱤ ᱞᱚᱠᱟᱨ ᱨᱮ ᱟᱵᱮᱱ ᱥᱤᱨᱯ ᱚᱱᱟ ᱜᱚᱨᱢᱮᱱᱴ ᱡᱟᱦᱟᱸ ᱟᱵᱚ ᱱᱚᱢᱵᱚᱨ ᱮ ᱮᱢᱟ ᱵᱚᱱ ᱠᱟᱱᱟ, ᱡᱮᱭᱥᱮ ᱠᱤ ᱯᱮᱱ ᱠᱟᱨᱰ ᱨᱮ, ᱡᱮᱭᱥᱮ ᱯᱮᱱ ᱠᱟᱨᱰ ᱨᱮᱭᱟᱜ ᱱᱚᱢᱵᱚᱨ ᱟᱵᱮᱱ ᱡᱮᱭᱥᱮ ᱟᱯᱞᱳᱰ ᱟᱵᱮᱱ, ᱚᱸᱰᱮ ᱡᱮᱭᱥᱮ ᱮᱴᱮᱪ ᱟᱵᱮᱱ ᱟᱵᱮᱱᱟᱜ ᱰᱤᱡᱤ ᱞᱚᱠᱟᱨ, ᱛᱚ ᱥᱤᱨᱯ ᱯᱮᱱ ᱠᱟᱨᱰ ᱨᱮᱭᱟᱜ ᱟᱵᱮᱱᱟᱜ ᱱᱚᱢᱵᱚᱨ ᱵᱮᱱ ᱡᱮᱭᱥᱮ ᱵᱮᱱ ᱮᱱᱴᱟᱨ, ᱛᱚ ᱚᱴᱳᱢᱮᱴᱤᱠ ᱟᱢᱟᱜ ᱰᱤᱡᱤ ᱞᱚᱠᱟᱨ ᱮᱠᱥᱮᱯᱴ ᱮᱱᱟ ᱟᱨ ᱚᱸᱰᱮ ᱠᱷᱚᱱ ᱚᱴᱳᱢᱮᱴᱤᱠ ᱦᱟᱢᱮᱥᱟ ᱞᱟᱹᱜᱤᱫ ᱛᱟᱦᱮᱱ ᱛᱟᱵᱮᱱᱟ᱾ ᱟᱨ ᱱᱚᱣᱟ ᱥᱚᱨᱠᱟᱨ ᱡᱮᱭᱥᱮ 2015 ᱨᱮ ᱞᱚᱧᱪ ᱟᱠᱟᱫᱟᱭ, ᱠᱤ 2015 ᱞᱚᱧᱪ ᱠᱮ ᱵᱟᱫ ᱛᱮᱦᱮᱧ ᱫᱷᱟᱹᱵᱤᱡ ᱱᱚᱣᱟ ᱦᱮᱝ ᱡᱮᱭᱥᱮ ᱠᱚ ᱢᱮᱛᱟᱜ ᱠᱟᱱᱟ ᱠᱤ ᱡᱮᱭᱥᱮ ᱟᱵᱤᱱᱟᱜ ᱡᱮᱭᱥᱮ ᱡᱤᱢᱮᱞ ᱟᱨ ᱰᱨᱟᱭᱤᱵᱷ ᱨᱮ, ᱡᱮᱭᱥᱮ ᱟᱵᱚ ᱵᱚᱦᱩᱛ ᱮᱭᱥᱟ ᱦᱚᱲ ᱢᱮᱱᱟᱜ ᱵᱚ ᱠᱤ ᱡᱤᱢᱮᱞ ᱨᱮᱵᱚ ᱫᱚᱦᱚᱭᱮᱫᱟ, ᱰᱨᱟᱭᱤᱵᱷ ᱨᱮᱵᱚ ᱫᱚᱦᱚᱭᱮᱫᱟ, ᱞᱮᱠᱤᱱ ᱡᱤᱢᱮᱞ ᱟᱨ ᱰᱨᱟᱭᱤᱵᱷ ᱠᱷᱚᱱ ᱱᱚᱣᱟ ᱰᱤᱡᱤ ᱞᱚᱠᱟᱨ ᱫᱚ ᱵᱚᱦᱩᱛ ᱥᱮᱯᱷ ᱫᱚᱦᱚ ᱡᱟᱭᱜᱟ ᱠᱟᱱᱟ᱾ ᱠᱤ ᱡᱮᱭᱥᱮ ᱠᱚ ᱯᱩᱨᱟᱹ ᱰᱚᱠᱩᱢᱮᱱᱴ ᱡᱮᱭᱥᱮ ᱵᱮᱱ ᱫᱚᱦᱚᱭᱟ ᱛᱚ ᱟᱵᱚ ᱥᱟᱡᱮᱥᱴ ᱢᱮᱱᱟᱜᱼᱟ ᱠᱤ ᱟᱵᱮ ᱠᱳᱭ ᱵᱷᱤ ᱰᱚᱠᱩᱢᱮᱱᱴ ᱵᱮᱱ ᱫᱚᱦᱚᱭᱟ ᱛᱚ ᱰᱤᱡᱤ ᱞᱚᱠᱟᱨ ᱨᱮᱜᱮ ᱫᱚᱦᱚᱭ ᱵᱮᱱ᱾ ᱰᱤᱡᱤ ᱞᱚᱠᱟᱨ ᱨᱮᱭᱟᱜ ᱦᱳᱢ ᱯᱮᱡᱽ ᱟᱨ ᱥᱟᱭᱤᱱ ᱟᱯ ᱯᱮᱡᱽ ᱨᱮᱭᱟᱜ ᱞᱤᱝᱠ ᱱᱚᱣᱟ ᱰᱤᱥᱠᱨᱤᱯᱥᱚᱱ ᱵᱚᱠᱥ ᱨᱮᱞᱤᱧ ᱮᱢᱟᱜ ᱠᱟᱱᱟ, ᱟᱵ ᱚᱸᱰᱮ ᱠᱷᱚᱱ ᱰᱟᱭᱨᱮᱠᱴ ᱵᱮᱱ ᱮᱱᱴᱟᱨ ᱫᱟᱲᱮᱭᱟᱜᱼᱟ᱾ ᱟᱨ ᱥᱟᱶ ᱥᱟᱶᱛᱮ ᱱᱚᱣᱟ ᱰᱤᱡᱤ ᱞᱚᱠᱟᱨ ᱨᱮ ᱮᱯᱥ ᱨᱮᱭᱟᱜ ᱡᱟᱦᱟᱸ ᱞᱤᱝᱠ ᱯᱞᱮ ᱥᱴᱳᱨ ᱠᱷᱚᱱ ᱵᱮᱱ ᱤᱱᱥᱴᱚᱞ ᱫᱟᱲᱮᱭᱟᱜᱼᱟ, ᱚᱱᱟ ᱦᱚᱸ ᱟᱹᱞᱤᱧ ᱱᱚᱣᱟ ᱰᱤᱥᱠᱨᱤᱯᱥᱚᱱ ᱵᱚᱠᱥ ᱨᱮ ᱮᱢ ᱠᱟᱛᱮ ᱞᱤᱧ ᱫᱚᱦᱚ ᱠᱟᱜ ᱠᱟᱱᱟ᱾ ᱟᱵ ᱚᱸᱰᱮ ᱠᱷᱚᱱ ᱰᱟᱭᱨᱮᱠᱴ ᱠᱞᱤᱠ ᱠᱟᱛᱮ ᱟᱵᱮᱱ ᱫᱚ ᱤᱱᱥᱴᱚᱞ ᱫᱟᱲᱮᱭᱟᱜᱼᱟ ᱵᱮᱱ, ᱪᱟᱦᱮ ᱥᱟᱭᱤᱱ ᱟᱯ ᱫᱟᱲᱮᱭᱟᱜᱼᱟ ᱵᱮᱱ᱾ ᱛᱚ ᱟᱹᱞᱤᱧ ᱱᱚᱣᱟ ᱰᱤᱡᱤ ᱞᱚᱠᱟᱨ ᱨᱮᱭᱟᱜ ᱰᱤᱯᱟᱨᱴᱢᱮᱱᱴ, ᱭᱟᱱᱤ ᱟᱵᱮᱱ ᱰᱤᱡᱤ ᱞᱚᱠᱟᱨ ᱡᱩᱫᱤ ᱯᱚᱠᱮᱴ ᱨᱮ, ᱯᱟᱨᱥ ᱨᱮ ᱡᱩᱫᱤ ᱵᱟᱹᱱᱩᱜ ᱛᱟᱵᱮᱱᱟ ᱟᱵᱮᱱᱟᱜ ᱟᱫᱷᱟᱨ ᱠᱟᱨᱰ, ᱯᱮᱱ ᱠᱟᱨᱰ, ᱛᱚ ᱟᱵᱮᱱᱟᱜ ᱰᱤᱡᱤ ᱞᱚᱠᱟᱨ ᱨᱮ ᱯᱮᱱ ᱠᱟᱨᱰ ᱢᱮᱱᱟᱜ ᱛᱟᱵᱮᱱᱟ, ᱛᱚ ᱦᱟᱨ ᱡᱟᱭᱜᱟ ᱨᱮ ᱮᱠᱥᱮᱯᱴ ᱵᱮᱱᱟᱭ᱾ ᱟᱵᱮᱱ ᱡᱟᱦᱟᱸ ᱵᱤᱵᱷᱟᱜᱽ ᱨᱮᱵᱮᱱ ᱧᱮᱞᱟ, ᱛᱚ ᱱᱚᱰᱮ ᱵᱮᱱ ᱧᱮᱞ ᱫᱟᱲᱮᱭᱟᱜᱼᱟ, ᱛᱚ ᱱᱚᱣᱟ ᱥᱟᱱᱟᱢ ᱵᱤᱵᱷᱟᱜᱽ ᱨᱮ ᱱᱚᱣᱟ ᱰᱚᱠᱩᱢᱮᱱᱴ ᱢᱮᱱᱟᱜᱼᱟ᱾ ᱛᱚ ᱱᱚᱣᱟ ᱰᱚᱠᱩᱢᱮᱱᱴ ᱧᱮᱞ ᱞᱟᱹᱜᱤᱫ ᱛᱮ ᱥᱟᱨᱠᱩᱞᱟᱨ ᱱᱳᱴᱤᱯᱷᱤᱠᱮᱥᱚᱱ ᱯᱷᱨᱚᱢ, ᱭᱟᱱᱤ ᱟᱵᱮᱱ ᱱᱚᱣᱟ ᱡᱟᱦᱟᱸ ᱥᱟᱭᱤᱴ ᱠᱟᱱᱟ ᱚᱸᱰᱮ ᱵᱮᱱ ᱪᱟᱞᱟᱣ ᱫᱟᱲᱮᱭᱟᱜᱼᱟ, ᱦᱮᱸ ᱥᱮ᱾ ᱛᱚ ᱩᱥᱠᱮ ᱵᱟᱫ ᱟᱵᱮᱱ ᱟᱨ ᱞᱟᱹᱭ ᱟᱵᱮᱱᱟ ᱠᱤ ᱡᱮᱭᱥᱮ ᱠᱤ ᱟᱨ ᱦᱳᱢ ᱯᱮᱡᱽ ᱞᱤᱧ ᱤᱫᱤᱭᱮᱫ ᱵᱮᱱᱟ, ᱦᱳᱢ ᱯᱮᱡᱽ ᱞᱤᱧ ᱤᱫᱤᱭᱮᱫ ᱵᱮᱱᱟ᱾ ᱱᱚᱜᱼᱚᱭ ᱱᱚᱣᱟ ᱫᱚ ᱦᱳᱢ ᱯᱮᱡᱽ ᱠᱟᱱᱟ, ᱡᱮᱭᱥᱮ ᱠᱤ CBSE 2022 term first result, ᱡᱮᱭᱥᱮ ᱠᱤ ᱠᱚᱢᱤᱥᱚᱱ, ᱡᱟᱦᱟᱸ ᱡᱮᱭᱥᱮ ᱯᱷᱟᱥᱴ ᱨᱮᱡᱟᱞᱴ ᱟᱵᱮᱱᱟᱜ ᱦᱤᱡᱩᱜ ᱛᱟᱵᱮᱱᱟ, ᱛᱚ ᱟᱵᱮᱱᱟᱜ ᱱᱚᱣᱟ ᱡᱮᱭᱥᱮ ᱤᱱᱰᱤᱭᱟᱱ ᱨᱮᱞᱣᱮ ᱱᱮᱵᱷᱤ ᱨᱮᱦᱚᱸ ᱱᱚᱣᱟ ᱮᱠᱥᱮᱯᱴ ᱛᱟᱵᱮᱱᱟᱭ, ᱡᱮᱭᱥᱮ your document any time anywhere, ᱭᱟᱱᱤ get your COVID vaccine certificate, no driving license, digital store, India railway accept DigiLocker, ᱭᱟᱱᱤ ᱟᱵᱮᱱᱟᱜ ᱡᱟᱦᱟᱸ ᱡᱟᱦᱟᱸ ᱮᱠᱥᱮᱯᱴᱚᱜ ᱛᱟᱵᱮᱱᱟ ᱚᱱᱟ ᱦᱳᱢ ᱯᱮᱡᱽ ᱨᱮ ᱟᱵᱮᱱ ᱩᱫᱩᱜ ᱛᱟᱦᱮᱸ, ᱪᱟᱦᱮ ᱦᱟᱸᱰᱮ ᱡᱟᱦᱟᱸ ᱞᱤᱧ ᱩᱫᱩᱜ ᱟᱵᱮᱱ ᱛᱟᱦᱮᱱᱟ, ᱚᱱᱟ ᱧᱮᱞ ᱞᱟᱹᱜᱤᱫ ᱥᱚᱵᱥᱮ ᱯᱮᱦᱞᱮ ᱟᱵᱮᱱ ᱛᱷᱨᱤ ᱰᱚᱴ ᱨᱮᱵᱮᱱ ᱪᱟᱞᱟᱜᱼᱟ᱾ ᱛᱷᱨᱤ ᱰᱚᱴ ᱠᱮ ᱵᱟᱫ ᱱᱚᱰᱮ ᱵᱚᱦᱩᱛ ᱮᱭᱥᱟ ᱪᱤᱡᱽ ᱢᱮᱱᱟᱜᱼᱟ ᱠᱤ ᱟᱵᱮᱱ ᱵᱩᱡᱽ ᱫᱟᱲᱮᱭᱟᱜᱼᱟ ᱵᱮᱱ᱾ ᱟᱨ ᱡᱩᱫᱤ ᱱᱚᱣᱟ ᱰᱤᱡᱤ ᱞᱚᱠᱟᱨ ᱨᱮ ᱡᱩᱫᱤ ᱥᱟᱭᱤᱱ ᱟᱯ ᱟᱵᱮᱱ, ᱛᱚ ᱱᱚᱜᱼᱚᱭ ᱞᱟᱝ ᱥᱟᱭᱤᱱ ᱟᱯ ᱠᱟᱛᱮ ᱟᱵᱮᱱ ᱫᱚ ᱱᱚᱣᱟ ᱴᱷᱮᱱ ᱱᱚᱜᱼᱚᱭ ᱞᱟᱝ ᱪᱮᱛᱟᱱ ᱨᱮ ᱢᱮᱱᱟᱜᱼᱟ ᱥᱟᱭᱤᱱ ᱟᱯ, ᱛᱚ ᱚᱸᱰᱮ ᱥᱟᱭᱤᱱ ᱟᱯ ᱵᱮᱱ ᱠᱞᱤᱠᱟ, ᱛᱚ ᱟᱵᱮᱱ ᱟᱫᱷᱟᱨ ᱱᱚᱢᱵᱚᱨ, ᱟᱫᱷᱟᱨ ᱱᱚᱢᱵᱚᱨ ᱠᱷᱟᱱ ᱡᱟᱦᱟᱸᱴᱟᱜ ᱢᱳᱵᱟᱭᱤᱞ ᱱᱚᱢᱵᱚᱨ ᱞᱤᱝᱠ ᱢᱮᱱᱟᱜᱼᱟ, ᱚᱱᱟ ᱱᱚᱢᱵᱚᱨ ᱨᱮ ᱠᱷᱚᱡᱟ, ᱚᱱᱟ ᱨᱮ OTP ᱪᱟᱞᱟᱜᱼᱟ, ᱩᱥᱤ ᱛᱚᱵ ᱜᱮ ᱟᱵᱮᱱᱟᱜ ᱰᱤᱡᱤ ᱞᱚᱠᱟᱨ ᱨᱮᱭᱟᱜ ᱥᱟᱭᱤᱱ ᱟᱯ ᱦᱩᱭ ᱫᱟᱲᱮᱭᱟᱜ ᱛᱟᱵᱮᱱᱟ᱾ ᱠᱳᱭ ᱵᱷᱤ ᱰᱤᱡᱤ ᱞᱚᱠᱟᱨ ᱯᱮ ᱡᱩᱫᱤ ᱯᱮ ᱥᱟᱭᱤᱱ ᱟᱯᱟ, ᱛᱚ ᱩᱱ ᱟᱫᱷᱟᱨ ᱱᱚᱢᱵᱚᱨ ᱥᱟᱞᱟᱜ ᱢᱳᱵᱟᱭᱤᱞ ᱱᱚᱢᱵᱚᱨ ᱞᱤᱝᱠ ᱦᱩᱭᱩᱜ ᱪᱟᱹᱦᱤ, ᱛᱚᱵᱮ ᱜᱮ ᱟᱵᱮᱱᱟᱜ ᱱᱚᱣᱟ ᱰᱤᱡᱤ ᱞᱚᱠᱟᱨ ᱮᱠᱥᱮᱯᱴ ᱛᱟᱵᱮᱱᱟ, ᱵᱟᱠᱷᱟᱡ ᱫᱚ ᱰᱤᱡᱤ ᱞᱚᱠᱟᱨ ᱫᱚ ᱟᱵᱮᱱ ᱵᱟᱭ ᱮᱠᱥᱮᱯᱴ ᱛᱟᱵᱮᱱᱟ᱾ ᱟᱨ ᱩᱥᱠᱮ ᱥᱠᱩᱞ ᱵᱤᱵᱷᱟᱜᱽ ᱨᱮᱭᱟᱜ ᱦᱚᱸ ᱥᱟᱱᱟᱢ ᱰᱚᱠᱩᱢᱮᱱᱴ ᱱᱚᱣᱟ ᱟᱵᱮᱱᱟᱜ ᱰᱤᱡᱤ ᱞᱚᱠᱟᱨ ᱨᱮ ᱮᱠᱥᱮᱯᱴ ᱛᱟᱵᱮᱱᱟ᱾ ᱭᱟᱱᱤ ᱴᱳᱴᱟᱞ ᱟᱵᱮᱱᱟᱜ ᱞᱟᱹᱭ ᱟᱵᱮᱱ ᱠᱤ ᱛᱤᱱᱟᱹᱜ ᱱᱚᱣᱟ ᱨᱮ ᱡᱮᱭᱥᱮ ᱰᱚᱠᱩᱢᱮᱱᱴ ᱵᱮᱱ ᱛᱤᱱᱟᱹᱜ ᱵᱮᱱ ᱫᱚᱦᱚ ᱫᱟᱲᱮᱭᱟᱜᱼᱟ᱾ ᱛᱚ ᱮᱠ ᱢᱤᱱᱤᱴ᱾ ᱱᱚᱜᱼᱚᱭ ᱞᱟᱝ, ᱭᱟᱱᱤ ᱟᱵᱮᱱ ᱥᱚᱨᱠᱟᱨ ᱨᱮᱭᱟᱜ ᱡᱤᱛᱱᱟ ᱵᱷᱤ ᱰᱚᱠᱩᱢᱮᱱᱴ ᱢᱮᱱᱟᱜ ᱛᱟᱵᱮᱱᱟ, ᱥᱟᱱᱟᱢ ᱱᱚᱣᱟ ᱡᱩᱫᱤ ᱟᱵᱮᱱᱟᱜ ᱢᱮᱱᱟᱜ ᱠᱷᱟᱡ ᱫᱚ ᱱᱚᱰᱮ ᱚᱴᱳᱢᱮᱴᱤᱠ ᱟᱵᱮᱱᱟᱜ ᱮᱴᱮᱪᱚᱜᱼᱟ᱾ ᱟᱨ ᱡᱩᱫᱤ ᱢᱟᱱ ᱞᱮ ᱠᱤ ᱟᱞᱟᱜᱽ ᱥᱮ ᱡᱩᱫᱤ ᱵᱮᱱ ᱟᱯᱞᱳᱰᱟ, ᱛᱚ ᱚᱱᱟ ᱫᱚ ᱟᱯᱞᱳᱰ ᱰᱚᱠᱩᱢᱮᱱᱴ ᱨᱮ ᱞᱮᱠᱷᱟᱜ ᱠᱟᱱᱟ᱾ ᱟᱨ ᱚᱱᱟ ᱨᱮ ᱵᱟᱨ ᱠᱮᱴᱮᱜᱚᱨᱤ ᱟᱵᱮᱱᱟᱜ ᱟᱯᱞᱳᱰ ᱦᱚᱸᱵᱮᱱ ᱫᱟᱲᱮᱭᱟᱜᱼᱟ, ᱪᱟᱦᱮ ᱚᱸᱰᱮ ᱠᱷᱚᱱ ᱟᱴᱮᱪ ᱦᱚᱸᱵᱮᱱ ᱫᱟᱲᱮᱭᱟᱜᱼᱟ᱾ ᱟᱴᱮᱪ ᱡᱟᱦᱟᱸ ᱵᱮᱱ ᱪᱟᱦᱮ ᱚᱱᱟ ᱚᱨᱤᱡᱤᱱᱟᱞ ᱟᱵᱮᱱᱟᱜ ᱥᱚᱨᱠᱟᱨ, ᱡᱮᱭᱥᱮ ᱠᱤ ᱟᱫᱷᱟᱨ ᱠᱟᱨᱰ, ᱟᱫᱷᱟᱨ ᱠᱟᱨᱰ ᱡᱩᱫᱤ ᱱᱚᱣᱟ ᱨᱮᱵᱮᱱ ᱟᱯᱞᱳᱰᱟ, ᱢᱚᱛᱞᱚᱵ ᱠᱤ ᱱᱚᱰᱮ ᱵᱮᱱ ᱫᱚᱦᱚᱭᱟ, ᱛᱚ ᱟᱵᱮᱱᱟᱜ ᱥᱤᱨᱯ ᱟᱫᱷᱟᱨ ᱠᱟᱨᱰ ᱱᱟᱢᱵᱟᱨ ᱵᱮᱱ ᱰᱟᱞᱟᱣ ᱞᱮᱠᱷᱟᱡ ᱚᱴᱳᱢᱮᱴᱤᱠ ᱟᱵᱮᱱᱟᱜ ᱫᱚ ᱮᱠᱥᱮᱯᱴᱚᱜ ᱛᱟᱵᱮᱱᱟ ᱟᱨ ᱟᱫᱷᱟᱨ ᱠᱟᱨᱰ ᱚᱸᱰᱮ ᱥᱳᱭ ᱛᱟᱵᱮᱱᱟ᱾ ᱱᱚᱜᱼᱚ ᱱᱚᱝᱠᱟ ᱟᱵᱮᱱᱟᱜ ᱡᱮᱭᱥᱮ ᱠᱤ ᱱᱚᱣᱟ ᱟᱵᱚ ᱰᱤᱡᱤ ᱞᱚᱠᱟᱨ ᱵᱚ ᱤᱭᱩᱡᱽ ᱮᱫᱟ, ᱛᱚ ᱟᱵᱚ ᱠᱳᱭ ᱵᱷᱤ ᱰᱚᱠᱩᱢᱮᱱᱴ ᱵᱚᱱ ᱡᱟᱫᱟᱛᱟᱨ ᱟᱵᱚ ᱵᱟᱵᱚᱱ ᱵᱟᱲᱟᱭᱟ ᱰᱤᱡᱤ ᱞᱚᱠᱟᱨ ᱵᱟᱨᱮᱛᱮ, ᱪᱟᱦᱮ ᱵᱟᱲᱟᱭ ᱜᱮᱭᱟᱵᱚᱱ᱾ ᱛᱚ ᱰᱤᱡᱤ ᱞᱚᱠᱟᱨ ᱟᱵᱚ ᱞᱟᱹᱜᱤᱫ ᱵᱚᱦᱩᱛ ᱯᱟᱨᱯᱷᱮᱠᱴ ᱜᱮᱭᱟ᱾ ᱚᱱᱟᱛᱮ ᱰᱤᱡᱤ ᱞᱚᱠᱟᱨ ᱫᱚ ᱤᱭᱩᱡᱽ ᱪᱟᱹᱦᱤ ᱜᱮ᱾ ᱡᱤᱢᱮᱞ ᱠᱷᱚᱡ ᱵᱚᱦᱩᱛ ᱵᱮᱦᱛᱟᱨᱤᱱ ᱱᱚᱣᱟ ᱰᱤᱡᱤ ᱞᱚᱠᱟᱨ ᱢᱮᱱᱟᱜᱼᱟ᱾ ᱟᱨ ᱡᱤᱢᱮᱞ ᱟᱨ ᱰᱨᱟᱭᱤᱵᱷ ᱫᱚ ᱡᱟᱦᱟᱸ ᱵᱟᱠᱚ ᱢᱮᱛᱟᱜᱼᱟ ᱠᱤ ᱟᱵᱮᱱᱟᱜ ᱢᱤᱥᱴᱮᱠ ᱛᱮ ᱱᱟᱢᱵᱟᱨ ᱪᱟᱦᱮ ᱯᱟᱥᱣᱟᱨᱰ ᱦᱮᱠ ᱦᱚᱸ ᱫᱟᱲᱮᱭᱟᱜᱼᱟ, ᱞᱮᱠᱤᱱ ᱟᱵᱮᱱᱟᱜ ᱰᱤᱡᱤ ᱞᱚᱠᱟᱨ ᱨᱮᱭᱟᱜ ᱫᱚ ᱯᱟᱥᱣᱟᱨᱰ ᱠᱟᱵᱷᱤ ᱵᱟᱝ ᱦᱮᱠᱚᱜ ᱛᱟᱵᱮᱱᱟ᱾ ᱚᱱᱟ ᱫᱚ ᱯᱩᱨᱟᱹ ᱥᱤᱠᱤᱭᱳᱨ ᱛᱟᱦᱮᱱ ᱠᱟᱱᱟ ᱵᱷᱟᱨᱚᱛ ᱥᱚᱨᱠᱟᱨ ᱨᱮᱭᱟᱜ ᱦᱮᱱᱰᱮᱞ ᱨᱮ᱾ ᱚᱱᱟᱛᱮ ᱟᱹᱞᱤᱧ ᱥᱟᱡᱮᱥᱴ ᱢᱮᱱᱟᱜᱼᱟ ᱠᱤ ᱰᱤᱡᱤ ᱞᱚᱠᱟᱨ ᱨᱮ ᱠᱟᱹᱦᱤ ᱰᱚᱠᱩᱢᱮᱱᱴ ᱵᱮᱱ ᱛᱟᱦᱮᱱᱟ ᱛᱚ ᱰᱤᱡᱤ ᱞᱚᱠᱟᱨ ᱨᱮ ᱫᱚᱦᱚᱭ ᱢᱮ ᱟᱨ ᱟᱫᱷᱟᱨ ᱠᱟᱨᱰ, ᱢᱳᱵᱟᱭᱤᱞ ᱱᱟᱢᱵᱟᱨ ᱥᱮ ᱞᱤᱝᱠ ᱵᱮᱱ ᱟᱨ ᱱᱚᱰᱮ ᱥᱟᱭᱤᱱ ᱟᱯ ᱵᱮᱱ᱾ ᱱᱮᱠᱥᱴ ᱵᱷᱤᱰᱤᱭᱳ ᱨᱮᱞᱤᱧ ᱞᱟᱹᱭ ᱟᱵᱮᱱᱟ ᱠᱤ ᱟᱵᱮᱱ ᱰᱤᱡᱤ ᱞᱚᱠᱟᱨ ᱨᱮ ᱪᱮᱫ ᱞᱮᱠᱟᱛᱮ ᱵᱮᱱ ᱥᱟᱭᱤᱱ ᱟᱯ ᱫᱟᱲᱮᱭᱟᱜᱼᱟ ᱟᱨ ᱚᱱᱟ ᱠᱷᱚᱱ ᱪᱮᱫ ᱞᱮᱠᱟᱛᱮ ᱰᱚᱠᱩᱢᱮᱱᱴ ᱵᱮᱱ ᱟᱯᱞᱳᱰ ᱫᱟᱲᱮᱭᱟᱜᱼᱟ᱾ ᱛᱮᱦᱮᱧ ᱱᱚᱣᱟ ᱵᱷᱤᱰᱤᱭᱳ ᱛᱷᱚᱲᱟ ᱜᱟᱱ ᱡᱮᱞᱮᱧᱚᱜ ᱠᱟᱱ ᱠᱷᱟᱹᱛᱤᱨ ᱥᱚᱨᱴ ᱛᱮᱞᱤᱧ ᱞᱟᱹᱭ ᱟᱵᱮᱱ ᱠᱟᱱᱟ ᱠᱤ ᱱᱚᱣᱟ ᱥᱤᱨᱯ ᱰᱤᱡᱤ ᱞᱚᱠᱟᱨ ᱵᱟᱨᱮᱛᱮ᱾ ᱜᱟᱛᱮ ᱠᱚ, ᱡᱩᱫᱤ ᱟᱹᱞᱤᱧᱟᱜ ᱵᱷᱤᱰᱤᱭᱳ ᱛᱷᱚᱲᱟ ᱵᱮᱱ ᱠᱩᱥᱤᱭᱟᱜᱼᱟ ᱛᱚ ᱞᱟᱭᱤᱠ ᱠᱟᱛᱟᱞᱤᱧ ᱯᱮ᱾ ᱟᱨ ᱱᱚᱝᱠᱟ ᱜᱮ ᱤᱱᱴᱟᱨᱮᱥᱴᱤᱝ ᱵᱷᱤᱰᱤᱭᱳ ᱧᱟᱢ ᱞᱟᱹᱜᱤᱫ ᱪᱮᱱᱮᱞ ᱫᱚ ᱥᱟᱵᱥᱠᱨᱟᱭᱤᱵ ᱫᱚᱦᱚ ᱠᱟᱛᱟᱞᱤᱧ ᱯᱮ ᱟᱨ ᱵᱟᱜᱟᱞ ᱨᱮ ᱵᱮᱞ ᱟᱭᱠᱚᱱ ᱜᱷᱟᱱᱴᱤ ᱫᱚ ᱫᱟᱵᱟᱣ ᱛᱚᱨᱟ ᱠᱟᱜ, ᱛᱟᱠᱤ ᱟᱯᱮ ᱠᱚ ᱱᱚᱝᱠᱟ ᱜᱮ ᱱᱳᱴᱤᱯᱷᱤᱠᱮᱥᱚᱱ ᱛᱩᱨᱟᱱᱛ ᱟᱯᱮᱭᱟᱜ ᱢᱳᱵᱟᱭᱤᱞ ᱨᱮᱯᱮ ᱧᱟᱢᱟ᱾ ᱟᱨ ᱱᱚᱝᱠᱟ ᱜᱮ ᱴᱮᱠ ᱵᱷᱤᱰᱤᱭᱳ ᱥᱟᱱᱛᱷᱟᱞᱤ ᱵᱷᱚᱭᱮᱥ ᱟᱛᱮ ᱟᱯᱮ ᱯᱮ ᱵᱩᱡᱽ ᱫᱟᱲᱮᱭᱟᱜᱼᱟ᱾ ᱟᱨ ᱟᱜᱽᱞᱟ ᱵᱷᱤᱰᱤᱭᱳ ᱨᱮᱧ ᱞᱟᱹᱭ ᱟᱵᱮᱱᱟ ᱠᱤ ᱰᱤᱡᱤ ᱞᱚᱠᱟᱨ ᱨᱮ ᱟᱵᱮᱱ ᱪᱮᱫ ᱞᱮᱠᱟᱛᱮ ᱵᱮᱱ ᱥᱟᱭᱤᱱ ᱟᱯ ᱫᱟᱲᱮᱭᱟᱜᱼᱟ ᱟᱨ ᱩᱥᱠᱮ ᱵᱟᱫ ᱟᱵᱮᱱ ᱪᱮᱫ ᱞᱮᱠᱟᱛᱮ ᱟᱫᱷᱟᱨ ᱠᱟᱨᱰ, ᱯᱮᱱ ᱠᱟᱨᱰ ᱚᱱᱟ ᱠᱚᱵᱮᱱ ᱟᱯᱞᱳᱰ ᱫᱟᱲᱮᱭᱟᱜᱼᱟ᱾